ᱫᱩᱠᱷᱚ ᱜᱷᱚᱴᱚᱱᱟ ᱫᱚ ᱡᱟᱦᱟᱸ ᱟᱵᱚᱨᱮᱱ ᱥᱴᱩᱰᱮᱱᱴ 15ᱴᱤ ᱜᱤᱫᱽᱨᱟᱹ ᱠᱚ ᱵᱚᱸᱜᱟ ᱛᱟᱞᱟᱭᱮᱱᱟ᱾ ᱟᱨ ᱱᱩᱠᱩ ᱫᱚ ᱴᱤᱭᱩᱥᱚᱱ ᱯᱟᱲᱦᱟᱜ ᱠᱚ ᱪᱟᱞᱟᱣ ᱠᱟᱱ ᱛᱟᱦᱮᱸᱜᱼᱟ, ᱟᱨ ᱴᱤᱭᱩᱥᱚᱱ ᱚᱲᱟᱜ ᱨᱮᱜᱮ ᱥᱮᱸᱜᱮᱞ ᱞᱟᱜᱟᱣ ᱮᱱᱟ᱾ ᱡᱟᱦᱟᱸ ᱛᱚ ᱡᱚᱦᱟᱨ ᱜᱮ, ᱵᱟᱲᱟᱭ ᱫᱟᱲᱮᱭᱟᱜ ᱠᱟᱱᱟ ᱵᱚᱱ ᱡᱟᱦᱟᱸ ᱛᱮᱦᱮᱧᱚᱜ ᱫᱚ ᱟᱹᱰᱤ ᱢᱟᱨᱟᱝ ᱜᱷᱚᱴᱚᱱᱟ ᱵᱚᱱ ᱵᱟᱲᱟᱭ ᱧᱟᱢᱮᱫ ᱠᱟᱱᱟ᱾ ᱜᱷᱚᱴᱚᱱᱟ ᱫᱚ ᱱᱚᱣᱟ ᱜᱮ, ᱡᱟᱦᱟᱸ ᱫᱚ ᱟᱵᱚᱨᱮᱱ ᱥᱴᱩᱰᱮᱱᱴ ᱥᱮ ᱢᱮᱛᱟᱜ ᱢᱮ ᱥᱠᱩᱞ ᱜᱤᱫᱽᱨᱟᱹ, ᱱᱩᱠᱩ ᱴᱤᱭᱩᱥᱚᱱ ᱯᱟᱲᱦᱟᱜ ᱠᱚ ᱪᱟᱞᱟᱣ ᱠᱟᱱ ᱛᱟᱦᱮᱸᱫ, ᱟᱨ ᱴᱤᱭᱩᱥᱚᱱ ᱯᱟᱲᱦᱟᱜ ᱨᱮᱜᱮ ᱡᱟᱦᱟᱸ ᱫᱚ ᱥᱮᱸᱜᱮᱞ ᱞᱟᱜᱟᱣ ᱮᱱᱟ, ᱟᱨ ᱥᱮᱸᱜᱮᱞ ᱞᱟᱜᱟᱣ ᱠᱷᱟᱹᱛᱤᱨ ᱛᱮ 15ᱴᱤ ᱜᱤᱫᱽᱨᱟᱹ ᱠᱚ ᱵᱚᱸᱜᱟ ᱛᱟᱞᱟᱭᱮᱱᱟ᱾ ᱛᱚ ᱜᱟᱛᱮ ᱠᱚ, ᱥᱟᱹᱨᱤ ᱜᱮᱵᱚᱱ ᱵᱟᱲᱟᱭ ᱫᱟᱲᱮᱭᱟᱜ ᱠᱟᱱᱟ ᱡᱟᱦᱟᱸ ᱫᱚ ᱟᱹᱰᱤ ᱫᱩᱠᱷᱮᱨ ᱜᱷᱚᱴᱚᱱᱟ ᱜᱮ ᱥᱮᱴᱮᱨ ᱠᱟᱱᱟ, ᱡᱟᱦᱟᱸ ᱫᱚ ᱢᱤᱫᱴᱮᱡ ᱴᱤᱭᱩᱥᱚᱱ ᱚᱲᱟᱜ ᱜᱮ ᱥᱮᱸᱜᱮᱞ ᱞᱟᱜᱟᱣ ᱮᱱᱟ, ᱥᱮᱸᱜᱮᱞ ᱞᱟᱜᱟᱣ ᱠᱷᱟᱹᱛᱤᱨ ᱛᱮ ᱱᱩᱠᱩ 15ᱴᱤ ᱜᱤᱫᱽᱨᱟᱹ ᱠᱚ ᱵᱚᱸᱜᱟ ᱛᱟᱞᱟᱭᱮᱱᱟ᱾ ᱛᱚ ᱜᱟᱛᱮ ᱠᱚ, ᱱᱚᱣᱟ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱠᱟᱫᱟ, ᱪᱮᱫᱟᱜ ᱥᱮ ᱢᱤᱫ ᱫᱷᱟᱣ ᱨᱮ 15ᱴᱤ ᱜᱤᱫᱽᱨᱟᱹ ᱠᱚ ᱵᱚᱸᱜᱟ ᱛᱟᱞᱟᱭᱮᱱᱟ᱾ ᱟᱨ ᱵᱟᱲᱟᱭ ᱫᱟᱲᱮᱭᱟᱜ ᱠᱟᱱᱟ ᱵᱚᱱ ᱚᱱᱟ ᱴᱤᱭᱩᱥᱚᱱ ᱨᱮ, ᱥᱮ ᱴᱤᱭᱩᱥᱚᱱ ᱚᱲᱟᱜ ᱠᱚ, ᱴᱤᱭᱩᱥᱚᱱ ᱨᱮᱠᱚ ᱪᱟᱞᱟᱣ ᱠᱟᱱ ᱛᱟᱦᱮᱸᱫ, ᱥᱮ ᱚᱱᱟ ᱴᱤᱭᱩᱥᱚᱱ ᱚᱲᱟᱜ ᱨᱮ ᱟᱭᱢᱟ ᱰᱷᱮᱨ ᱜᱤᱫᱽᱨᱟᱹ ᱠᱚ ᱛᱟᱦᱮᱸ ᱠᱟᱱᱟ, ᱢᱮᱱᱠᱷᱟᱱ ᱩᱱᱠᱩ ᱫᱚ ᱥᱮᱸᱜᱮᱞ ᱞᱟᱜᱟᱣ ᱠᱷᱟᱹᱛᱤᱨ ᱛᱮ ᱦᱟᱱᱛᱮ ᱱᱟᱛᱮ ᱫᱚᱫᱚᱱ ᱠᱚ ᱵᱷᱤᱲᱟᱹᱣ ᱮᱱᱟ, ᱡᱟᱦᱟᱸ ᱫᱚ ᱠᱷᱤᱲᱠᱤ ᱠᱷᱚᱱ ᱠᱚ ᱫᱚᱱᱮᱫ ᱠᱟᱱᱟ, ᱡᱟᱦᱟᱸ ᱫᱚ ᱛᱟᱨ ᱛᱟᱨ ᱛᱮᱠᱚ ᱯᱷᱮᱰᱚᱜ ᱠᱟᱱᱟ᱾ ᱱᱚᱝᱠᱟᱱᱟᱜ ᱜᱷᱚᱴᱚᱱᱟ ᱧᱮᱞᱚᱜ ᱠᱟᱱᱟ, ᱥᱮ ᱵᱟᱵᱮᱨ ᱛᱮᱠᱚ ᱰᱷᱤᱞᱣᱟᱹᱝ ᱯᱷᱮᱰᱚᱜ ᱠᱟᱱᱟ᱾ ᱛᱚ ᱜᱟᱛᱮ ᱠᱚ, ᱱᱚᱣᱟ ᱜᱷᱚᱴᱚᱱᱟ ᱟᱸᱡᱚᱢ ᱠᱟᱛᱮ ᱟᱹᱰᱤ ᱨᱩᱢᱩᱭ ᱨᱩᱢᱩᱭ ᱢᱚᱱᱮ ᱠᱚ ᱵᱩᱡᱷᱟᱹᱣ ᱩᱛᱟᱹᱨᱟ, ᱡᱟᱦᱟᱸ ᱫᱚ ᱱᱚᱝᱠᱟᱱᱟᱜ ᱜᱷᱚᱴᱚᱱᱟ ᱧᱮᱞ ᱧᱟᱢ ᱠᱟᱱᱟ᱾ ᱪᱚᱞᱚ, ᱱᱚᱣᱟ ᱜᱷᱚᱴᱚᱱᱟ ᱵᱚᱱ ᱵᱟᱲᱟᱭ ᱠᱟᱜ ᱞᱮᱜᱮ, ᱟᱹᱠᱷᱤᱨ ᱚᱠᱟ ᱨᱮᱭᱟᱜ ᱠᱟᱱᱟ ᱟᱨ ᱪᱮᱫ ᱞᱮᱠᱟᱛᱮ ᱦᱩᱭᱱᱟ ᱱᱚᱣᱟ ᱜᱷᱚᱴᱚᱱᱟ, ᱟᱨ ᱪᱤᱠᱟ ᱞᱮᱠᱟᱛᱮ ᱱᱚᱣᱟ ᱥᱴᱩᱰᱮᱱᱴ ᱢᱮᱛᱟᱜ ᱢᱮ ᱥᱟᱶᱛᱮ ᱱᱚᱝᱠᱟᱱᱟᱜ ᱜᱷᱚᱴᱚᱱᱟ ᱦᱩᱭᱮᱱ, ᱟᱨ ᱡᱟᱦᱟᱸ ᱫᱚ ᱚᱱᱟ ᱴᱤᱭᱩᱥᱚᱱ ᱚᱲᱟᱜ, ᱡᱟᱦᱟᱸ ᱫᱚ ᱯᱟᱲᱦᱟᱣ ᱠᱚ ᱪᱟᱞᱟᱣ ᱠᱟᱱᱟ, ᱚᱱᱟ ᱴᱤᱭᱩᱥᱚᱱ ᱚᱲᱟᱜ ᱨᱮ ᱥᱮᱸᱜᱮᱞ ᱪᱤᱠᱟᱛᱮ ᱞᱟᱜᱟᱣ ᱮᱱᱟ᱾ ᱫᱮᱞᱟ ᱱᱚᱣᱟ ᱵᱷᱤᱰᱤᱭᱳ ᱛᱮᱠᱚ ᱱᱚᱜᱼᱚᱭ ᱡᱟᱦᱟᱸ ᱵᱚᱱ ᱧᱮᱞ ᱠᱮᱫᱟ, ᱡᱟᱦᱟᱸ ᱫᱚ 15ᱴᱤ ᱜᱤᱫᱽᱨᱟᱹ ᱠᱚ ᱵᱚᱸᱜᱟ ᱛᱟᱞᱟᱭᱮᱱᱟ, ᱥᱴᱩᱰᱮᱱᱴ ᱜᱤᱫᱽᱨᱟᱹ ᱠᱚ ᱵᱚᱸᱜᱟ ᱛᱟᱞᱟᱭᱮᱱᱟ᱾ ᱱᱚᱣᱟ ᱫᱚ ᱩᱛᱛᱚᱨ ᱯᱨᱚᱫᱮᱥ ᱨᱮᱱᱟᱜ ᱨᱟᱡᱽᱫᱷᱟᱱᱤ ᱞᱚᱠᱷᱱᱚᱣ ᱨᱮ, ᱡᱟᱦᱟᱸ ᱫᱚ ᱟᱞᱤᱜᱚᱲ ᱨᱮᱭᱟᱜ ᱢᱤᱫᱴᱮᱡ ᱡᱟᱭᱜᱟ ᱢᱮᱱᱟᱜᱼᱟ᱾ ᱟᱨ ᱚᱱᱟ ᱟᱞᱤᱜᱚᱲ ᱡᱟᱭᱜᱟ ᱨᱮᱜᱮ ᱡᱟᱦᱟᱸ ᱫᱚ ᱢᱤᱫᱴᱮᱡ ᱴᱤᱭᱩᱥᱚᱱ ᱚᱲᱟᱜ ᱠᱚ ᱵᱮᱱᱟᱣ ᱟᱠᱟᱫ ᱛᱟᱦᱮᱱᱟ, ᱡᱟᱦᱟᱸ ᱫᱚ ᱴᱤᱭᱩᱥᱚᱱ ᱚᱲᱟᱜ ᱜᱤᱫᱽᱨᱟᱹ ᱠᱚᱠᱚ ᱯᱟᱲᱦᱟᱣᱮᱫ ᱠᱚ ᱛᱟᱦᱮᱱᱟ ᱥᱮ ᱥᱤᱠᱪᱷᱟ ᱠᱚ ᱮᱢᱟ ᱠᱚ ᱛᱟᱦᱮᱱᱟ ᱥᱮ ᱵᱩᱫᱽᱫᱷᱤ ᱠᱚ ᱮᱢᱟ ᱠᱚ ᱛᱟᱦᱮᱱᱟ᱾ ᱟᱨ ᱜᱟᱛᱮ ᱠᱚ, ᱵᱟᱲᱟᱭ ᱜᱮᱭᱟᱵᱚᱱ ᱟᱵᱚ ᱱᱚᱣᱟ ᱫᱤᱥᱚᱢ ᱨᱮ ᱥᱮ ᱱᱚᱣᱟ ᱢᱮᱛᱟᱜ ᱢᱮ ᱵᱟᱨᱦᱮ ᱫᱤᱥᱚᱢ ᱨᱮ ᱟᱹᱰᱤ ᱢᱚᱡᱽ ᱢᱚᱡᱽ ᱠᱚ ᱵᱮᱱᱟᱣᱮᱫ ᱠᱟᱱᱟ ᱚᱲᱟᱜ, ᱟᱹᱰᱤ ᱥᱩᱯᱟᱨ ᱥᱩᱯᱟᱨ ᱠᱚ ᱵᱮᱱᱟᱣᱮᱫ ᱠᱟᱱᱟ᱾ ᱟᱨ ᱚᱱᱟ ᱥᱩᱯᱟᱨ ᱥᱩᱯᱟᱨ ᱚᱲᱟᱜ ᱵᱮᱱᱟᱣ ᱨᱮ ᱡᱟᱦᱟᱸ ᱫᱚ ᱟᱭᱢᱟ ᱞᱮᱠᱟᱱ ᱯᱚᱭᱥᱟ ᱠᱚ ᱠᱷᱚᱨᱪᱟᱭᱮᱫ ᱠᱟᱱᱟ ᱟᱨ ᱚᱱᱠᱟ ᱢᱚᱡᱽ ᱢᱚᱡᱽ ᱚᱲᱟᱜ ᱠᱚ ᱵᱮᱱᱟᱣᱮᱫ ᱠᱟᱱᱟ᱾ ᱟᱨ ᱚᱱᱟ ᱚᱲᱟᱜ ᱨᱮ ᱴᱤᱭᱩᱥᱚᱱ ᱚᱲᱟᱜ ᱠᱚ ᱵᱮᱱᱟᱣ ᱟᱠᱟᱫ ᱛᱟᱦᱮᱱᱟ, ᱡᱟᱦᱟᱸ ᱫᱚ ᱜᱤᱫᱽᱨᱟᱹ ᱠᱚ ᱵᱩᱫᱽᱫᱷᱤ ᱠᱚ ᱮᱢᱟ ᱠᱚ ᱠᱟᱱᱟ ᱥᱮ ᱟᱹᱠᱤᱞ ᱠᱚ ᱮᱢᱟ ᱠᱚ ᱠᱟᱱᱟ᱾ ᱟᱨ ᱚᱱᱟ ᱟᱹᱠᱤᱞ ᱚᱲᱟᱜ ᱨᱮᱜᱮ ᱡᱟᱦᱟᱸ ᱫᱚ ᱥᱮᱸᱜᱮᱞ ᱞᱟᱜᱟᱣ ᱮᱱᱟ ᱟᱨ ᱥᱮᱸᱜᱮᱞ ᱞᱟᱜᱟᱣ ᱠᱷᱟᱹᱛᱤᱨ ᱛᱮ 15ᱴᱤ ᱜᱤᱫᱽᱨᱟᱹ ᱠᱚ ᱵᱚᱸᱜᱟ ᱛᱟᱞᱟᱭᱮᱱᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ ᱟᱵᱚ ᱵᱟᱨᱦᱮ ᱫᱤᱥᱚᱢ ᱨᱮ ᱡᱚᱛᱚ ᱠᱷᱚᱱ ᱢᱚᱡᱽ ᱢᱚᱡᱽ ᱴᱩᱯᱟᱨ ᱴᱩᱯᱟᱨ ᱚᱲᱟᱜ ᱛᱟᱦᱮᱱ ᱠᱟᱱᱟ ᱥᱮ ᱥᱩᱯᱟᱨ ᱥᱩᱯᱟᱨ ᱚᱲᱟᱜ ᱛᱟᱦᱮᱱ ᱠᱟᱱᱟ᱾ ᱛᱚ ᱜᱟᱛᱮ ᱠᱚ, ᱚᱱᱟ ᱚᱲᱟᱜ ᱨᱮ ᱡᱟᱦᱟᱸ ᱫᱚ ᱵᱟᱨᱦᱮ ᱨᱮ ᱚᱫᱷᱤᱠᱛᱟᱨ ᱥᱮ ᱠᱤᱥᱟᱹᱬ ᱦᱚᱲᱟᱜ ᱚᱲᱟᱜ ᱨᱮᱵᱚᱱ ᱧᱮᱞ ᱠᱷᱟᱡ, ᱡᱟᱦᱟᱸ ᱫᱚ ᱚᱱᱟ ᱚᱲᱟᱜ ᱨᱮ ᱢᱮᱛᱟᱜ ᱢᱮ ᱮᱥᱤ ᱠᱚ ᱞᱟᱜᱟᱣ ᱠᱟᱜ ᱠᱟᱱᱟ, ᱟᱭᱢᱟ ᱞᱮᱠᱟᱱᱟᱜ ᱡᱤᱱᱤᱥ ᱠᱚ ᱞᱟᱜᱟᱣ ᱠᱟᱜ ᱠᱟᱱᱟ, ᱡᱟᱦᱟᱸ ᱫᱚ ᱮᱥᱤ ᱠᱚᱠᱚ ᱞᱟᱜᱟᱣ ᱠᱟᱜ ᱠᱟᱱᱟ᱾ ᱟᱨ ᱚᱱᱟ ᱮᱥᱤ ᱠᱚ ᱰᱤᱥᱠᱨᱮᱥᱚᱱ ᱥᱟᱶᱛᱮ ᱡᱟᱦᱟᱸ ᱫᱚ ᱞᱟᱭᱤᱱ ᱛᱟᱦᱮᱱ ᱠᱟᱱᱟ ᱟᱨ ᱚᱱᱟ ᱞᱟᱭᱤᱱ ᱛᱮ ᱪᱟᱞᱟᱜ ᱠᱟᱱᱟ᱾ ᱟᱨ ᱞᱟᱭᱤᱱ ᱛᱮ ᱪᱟᱞᱟᱜ ᱠᱟᱱ ᱛᱮ ᱱᱚᱣᱟ ᱪᱮᱫ ᱞᱮᱠᱟ ᱪᱚ ᱛᱟᱨ ᱨᱮᱭᱟᱜ ᱠᱟᱱᱮᱠᱥᱚᱱ ᱪᱮᱫ ᱞᱮᱠᱟ ᱪᱚ ᱵᱟᱹᱲᱤᱡ ᱮᱱᱟ, ᱟᱨ ᱵᱟᱹᱲᱤᱡ ᱪᱟᱞᱛᱮ ᱛᱮ ᱚᱸᱰᱮ ᱥᱮᱸᱜᱮᱞ ᱞᱟᱜᱟᱣ ᱮᱱᱟ, ᱟᱨ ᱥᱮᱸᱜᱮᱞ ᱞᱟᱜᱟᱣ ᱛᱮ ᱡᱟᱦᱟᱸ ᱫᱚ ᱯᱩᱨᱟᱹ ᱚᱱᱟ ᱵᱤᱞᱰᱤᱝ ᱜᱮ ᱞᱚᱭᱮᱱᱟ, ᱡᱟᱦᱟᱸ ᱫᱚ ᱚᱱᱟ ᱚᱲᱟᱜ ᱜᱮ ᱯᱩᱨᱟᱹ ᱞᱚᱭᱮᱱᱟ᱾ ᱟᱨ ᱚᱱᱟ ᱞᱚ ᱨᱮ ᱡᱟᱦᱟᱸ ᱫᱚ ᱱᱩᱠᱩ 15ᱴᱤ ᱜᱤᱫᱽᱨᱟᱹ ᱠᱚ ᱵᱚᱸᱜᱟ ᱛᱟᱞᱟᱭᱮᱱᱟ᱾ ᱛᱚ ᱜᱟᱛᱮ ᱠᱚ, ᱵᱟᱲᱟᱭ ᱠᱟᱱᱟ ᱵᱟᱫ ᱵᱟᱹᱠᱤ ᱜᱤᱫᱽᱨᱟᱹ ᱡᱟᱦᱟᱸ ᱠᱚ ᱛᱟᱦᱮᱸ ᱠᱟᱱ, ᱩᱱᱠᱩ ᱫᱚ ᱡᱮᱭᱥᱮ ᱜᱮ ᱥᱮᱸᱜᱮᱞ ᱞᱟᱜᱟᱣ ᱮᱱᱟ, ᱛᱚ ᱵᱚᱛᱚᱨ ᱛᱮ ᱟᱹᱣᱲᱤ ᱜᱮ ᱠᱷᱤᱲᱠᱤ ᱵᱷᱩᱜᱟᱹᱜ ᱠᱷᱚᱱ ᱥᱮ ᱠᱷᱤᱲᱠᱤ ᱫᱩᱣᱟᱹᱨ ᱠᱷᱚᱱ ᱦᱟᱱᱛᱮ ᱱᱟᱛᱮ ᱫᱚᱫᱚᱱ ᱠᱚ ᱮᱦᱚᱵ ᱮᱱᱟ ᱟᱠᱚᱣᱟᱜ ᱡᱤᱣᱤ ᱵᱟᱧᱪᱟᱣ ᱞᱟᱹᱜᱤᱫ ᱛᱮ᱾ ᱟᱨᱦᱚᱸ ᱜᱟᱛᱮ ᱠᱚ, ᱡᱟᱦᱟᱸᱭ ᱠᱚᱫᱚ ᱚᱱᱟ ᱠᱚᱨᱮ ᱟᱜᱟᱞ ᱵᱟᱜᱟᱞ ᱪᱷᱟᱫᱽ ᱢᱮᱱᱟᱜᱼᱟ, ᱚᱱᱟ ᱠᱚᱨᱮ ᱠᱚ ᱫᱚᱱᱮᱫ ᱠᱟᱱᱟ, ᱟᱨ ᱚᱠᱚᱭ ᱠᱚᱫᱚ ᱵᱟᱵᱮᱨ ᱛᱮᱠᱚ ᱰᱷᱤᱞᱣᱟᱹᱝ ᱯᱷᱮᱰᱚᱜ ᱠᱟᱱᱟ᱾ ᱛᱚ ᱱᱚᱜᱼᱚ ᱱᱚᱝᱠᱟᱱᱟᱜ ᱜᱷᱚᱴᱱᱟ ᱵᱚᱱ ᱧᱮᱞ ᱧᱟᱢᱮᱫ ᱠᱟᱱᱟ, ᱡᱟᱦᱟᱸ ᱫᱚ ᱟᱹᱰᱤ ᱫᱩᱠ ᱠᱮ ᱥᱟᱛ ᱵᱚᱱ ᱵᱟᱲᱟᱭᱮᱫ ᱠᱟᱱᱟ᱾ ᱟᱨ ᱡᱟᱦᱟᱸ ᱫᱚ ᱯᱩᱞᱤᱥ ᱯᱨᱚᱥᱟᱥᱚᱱ ᱠᱚ ᱪᱟᱞᱟᱣ ᱮᱱᱟ, ᱩᱱᱠᱩ ᱦᱚᱸᱠᱚ ᱫᱮᱡᱚᱜ ᱠᱟᱱᱟ ᱚᱱᱟ ᱪᱷᱟᱫᱽ ᱨᱮ, ᱡᱟᱦᱟᱸ ᱫᱚ ᱵᱟᱧᱪᱟᱣ ᱠᱚ ᱞᱟᱹᱜᱤᱫ ᱛᱮ᱾ ᱛᱚ ᱩᱱᱠᱩ ᱦᱚᱸᱠᱚ ᱚᱠᱚᱭ ᱠᱚᱪᱚ ᱠᱚ ᱞᱚ ᱵᱟᱲᱟᱭᱮᱱᱟ, ᱟᱭᱢᱟ ᱰᱷᱮᱨ ᱯᱩᱞᱤᱥ ᱠᱚ ᱞᱚ ᱵᱟᱲᱟᱭᱮᱱᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ ᱱᱚᱜᱼᱚ ᱱᱚᱝᱠᱟ ᱡᱟᱦᱟᱸ ᱫᱚ ᱮᱥᱤ ᱠᱚ ᱛᱟᱦᱮᱱ ᱠᱟᱱᱟ ᱚᱲᱟᱜ ᱨᱮ, ᱟᱨ ᱱᱚᱣᱟ ᱮᱥᱤ ᱠᱚ ᱛᱟᱦᱮᱱ ᱠᱟᱱᱛᱮ ᱡᱟᱦᱟᱸ ᱫᱚ ᱞᱟᱭᱤᱱ ᱨᱮᱭᱟᱜ ᱡᱷᱟᱢᱮᱞᱟ ᱨᱮ ᱡᱟᱦᱟᱸ ᱫᱚ ᱱᱚᱜᱼᱚ ᱱᱚᱝᱠᱟ ᱛᱟᱨ ᱨᱮᱭᱟᱜ ᱡᱟᱦᱟᱸ ᱫᱚ ᱰᱤᱥᱠᱨᱮᱪ ᱦᱩᱭᱱᱟ, ᱟᱨ ᱚᱱᱟ ᱤᱭᱟᱹᱛᱮ ᱱᱚᱣᱟ ᱥᱠᱩᱞ ᱥᱮ ᱱᱚᱣᱟ ᱥᱴᱩᱰᱮᱱᱴ ᱚᱲᱟᱜ ᱡᱟᱦᱟᱸ ᱫᱚ ᱴᱤᱭᱩᱥᱚᱱ ᱚᱲᱟᱜ ᱞᱚᱭᱮᱱᱟ, ᱟᱨ ᱞᱚ ᱠᱷᱟᱹᱛᱤᱨ ᱛᱮ 15ᱴᱤ ᱜᱤᱫᱽᱨᱟᱹ ᱠᱚ ᱵᱚᱸᱜᱟ ᱛᱟᱞᱟᱭᱮᱱᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱱᱚᱜᱼᱚᱭ ᱡᱮᱵᱚᱱ ᱵᱟᱲᱟᱭ ᱠᱮᱫᱟ ᱛᱤᱱᱟᱹᱜ ᱫᱩᱠᱷᱮᱛ ᱜᱷᱚᱴᱱᱟ ᱠᱟᱱᱟ, ᱥᱮᱵᱚᱱ ᱵᱟᱲᱟᱭ ᱠᱮᱫᱟ ᱡᱟᱦᱟᱸ ᱫᱚ ᱥᱠᱩᱞ ᱥᱮ ᱴᱤᱭᱩᱥᱚᱱ ᱠᱚ ᱪᱟᱞᱟᱣ ᱠᱟᱱᱟ ᱟᱨ ᱴᱤᱭᱩᱥᱚᱱ ᱚᱲᱟᱜ ᱨᱮᱜᱮ ᱞᱚᱭᱮᱱᱟ, ᱟᱨ ᱞᱚ ᱠᱷᱟᱹᱛᱤᱨ ᱛᱮ 15ᱴᱤ ᱜᱤᱫᱽᱨᱟᱹ ᱠᱚ ᱵᱚᱸᱜᱟ ᱛᱟᱞᱟᱭᱮᱱᱟ᱾